ᱳᱭᱮᱥᱴ ᱵᱮᱝᱜᱚᱞ ᱡᱷᱟᱲᱜᱨᱟᱢ ᱡᱤᱞᱟ ᱨᱮ ᱢᱮᱱᱟᱜ ᱡᱷᱟᱹᱣᱨᱤᱥᱳᱲ ᱟᱹᱛᱩ᱾ ᱱᱚᱣᱟ ᱟᱹᱛᱩ ᱫᱚ ᱵᱷᱚᱸᱡᱽ ᱫᱤᱥᱚᱢ, ᱵᱟᱞᱮᱥᱚᱨ ᱟᱨ ᱳᱭᱮᱥᱴ ᱵᱮᱝᱜᱚᱞ ᱥᱤᱢᱟᱹ ᱨᱮ ᱢᱮᱱᱟᱜᱼᱟ᱾ ᱵᱷᱟᱫᱚᱨ ᱵᱚᱸᱜᱟ ᱠᱩᱱᱟᱹᱢᱤ ᱨᱮ ᱱᱚᱰᱮ ᱫᱚ ᱮᱸᱫᱮ ᱠᱚ ᱵᱚᱸᱜᱟᱭᱟ᱾ ᱪᱟᱥᱵᱟᱥ ᱨᱮ ᱫᱟᱜ ᱠᱚ ᱟᱞᱚ ᱟᱱᱟᱴᱚᱜ ᱢᱟ ᱟᱨ ᱪᱟᱥ ᱠᱟᱹᱢᱤ ᱠᱚ ᱵᱷᱟᱹᱜᱤ ᱦᱩᱭᱩᱜ ᱢᱟ, ᱚᱱᱟ ᱠᱷᱟᱹᱛᱤᱨ ᱛᱮ ᱯᱮᱭᱟ ᱥᱟᱨᱡᱚᱢ ᱫᱟᱨᱮ ᱵᱤᱫ ᱠᱟᱛᱮ ᱮᱸᱫᱮ ᱰᱟᱝ ᱠᱚ ᱵᱤᱫᱟ ᱟᱨ ᱵᱚᱸᱜᱟ ᱠᱟᱛᱮ ᱮᱱᱮᱡ ᱥᱮᱨᱮᱧ ᱟᱠᱚ᱾ ᱯᱟᱨᱟᱵᱽ ᱫᱚ ᱢᱟᱨᱟᱝ ᱯᱮᱲᱟ ᱞᱮᱠᱟᱛᱮ ᱥᱮᱴᱮᱨ ᱠᱤᱱ ᱛᱟᱦᱮᱸ ᱠᱟᱱᱟ ᱡᱷᱟᱲᱜᱨᱟᱢ ᱡᱤᱞᱟ ᱨᱤᱱᱤᱡ MP ᱵᱤᱨᱵᱟᱦᱟ ᱦᱟᱸᱥᱫᱟ ᱥᱟᱶᱛᱮ MLA ᱫᱩᱞᱟᱹᱞ ᱢᱩᱨᱢᱩ᱾ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱟᱸᱡᱚᱢ ᱞᱮᱜᱟ᱾ ᱟᱵᱚᱭᱤᱡ ᱢᱚᱱᱛᱨᱤ ᱡᱷᱚᱛᱚ ᱦᱚᱲ ᱛᱮᱜᱮ ᱥᱟᱱᱟᱢ ᱛᱮᱜᱮ ᱵᱚᱱ ᱧᱮᱞ ᱥᱚᱡᱷᱮᱭᱟ᱾ ᱟᱵᱚᱭᱤᱡ ᱢᱚᱱᱛᱨᱤ ᱪᱟᱞᱟᱜ ᱠᱟᱱᱟ᱾ মিস্টার তিনি সমস্ত কিছু আপনাদের কাছে বলবেন, আপনারা তার বক্তব্য মনোযোগ সহকারে শুনবেন। আগামী দিনে ওনার বক্তব্যকে পাথেয় করে